ᱵᱟᱥ ᱥᱴᱮᱱᱰ ᱨᱮ ᱢᱤᱱᱟᱹᱧ ᱛᱟᱵᱚᱱᱟ᱾ ᱛᱚ ᱱᱩᱭ ᱧᱮᱞ ᱴᱷᱤᱠ ᱠᱟᱭ ᱯᱮ᱾ ᱟᱨ ᱱᱩᱭ ᱫᱤᱠᱩ ᱱᱩᱱᱟᱹᱜ ᱮ ᱨᱩᱜᱟᱣᱟ, ᱱᱩᱱᱟᱹᱜ ᱮ ᱨᱩᱜᱟᱣᱟ᱾ ᱪᱮᱫ ᱢᱚᱛᱞᱚᱵ ᱮᱱᱠᱷᱟᱱ ᱱᱚᱰᱮ ᱟᱵᱚ ᱫᱩᱢᱠᱟ ᱨᱮᱱᱟᱜ ᱠᱟᱛᱷᱟ ᱠᱟᱱᱟ, ᱪᱮᱫ ᱱᱚᱰᱮ ᱱᱩᱭᱟᱜ ᱫᱚᱠᱟᱱ ᱨᱮ ᱫᱩᱲᱩᱵ ᱛᱮ 10 ᱴᱟᱠᱟᱭ ᱠᱚᱠᱚᱭ ᱠᱟᱱᱟ᱾ ᱛᱚ ᱵᱩᱡᱷᱟᱹᱣ ᱡᱟᱣᱨᱟ ᱛᱚᱠᱷᱚᱱ ᱛᱚ ᱧᱤᱫᱟᱹ 11ᱴᱟ ᱦᱩᱭᱩᱜ ᱠᱟᱱᱟ ᱟᱨ ᱱᱤᱛᱚᱜ ᱜᱮ ᱢᱤᱫᱴᱮᱱ ᱵᱷᱤᱰᱤᱭᱳᱧ ᱧᱮᱞ ᱠᱮᱫᱟ, ᱵᱚᱞᱮ ᱫᱩᱢᱠᱟ ᱨᱮ ᱢᱤᱫᱴᱮᱱ ᱵᱚᱭᱦᱟ, ᱟᱵᱚᱨᱮᱱ ᱥᱟᱱᱛᱟᱲ ᱵᱚᱭᱦᱟ ᱜᱮ ᱟᱹᱰᱤ ᱫᱩᱠ ᱨᱮ ᱢᱮᱱᱟᱭᱟ, ᱟᱹᱰᱤ ᱫᱟᱭᱟ ᱥᱟᱞᱟᱜ ᱛᱮ ᱵᱷᱤᱰᱤᱭᱳ ᱵᱮᱱᱟᱣ ᱮᱫᱟ ᱩᱱᱤ ᱵᱟᱨᱮᱛᱮ᱾ ᱟᱫᱚ ᱩᱱᱤᱭᱟᱜ ᱜᱮ ᱵᱷᱤᱰᱤᱭᱳ ᱧᱮᱞᱛᱮ ᱫᱩᱠᱤᱧ ᱵᱩᱡᱷᱟᱹᱣ ᱠᱮᱫᱟ᱾ ᱪᱮᱫᱟᱜ ᱥᱮ ᱪᱮᱫ ᱵᱷᱤᱰᱤᱭᱳ ᱵᱮᱱᱟᱣ ᱮᱫᱟ? ᱫᱩᱢᱠᱟ ᱵᱟᱥ ᱥᱴᱮᱱᱰ᱾ ᱟᱫᱚ ᱫᱩᱢᱠᱟ ᱵᱟᱥ ᱥᱴᱮᱱᱰ ᱯᱟᱥᱮ ᱨᱮ ᱢᱤᱫᱴᱮᱡ ᱫᱚᱠᱟᱱ ᱢᱮᱱᱟᱜᱼᱟ, ᱚᱱᱮ ᱵᱟᱥ ᱵᱚᱞᱚᱜ, ᱚᱱᱮ ᱵᱟᱜᱟᱞ ᱨᱮᱜᱮ ᱢᱤᱫᱴᱮᱡ ᱫᱚᱠᱟᱱ ᱢᱮᱱᱟᱜᱼᱟ, ᱴᱷᱟᱱᱰᱟ ᱫᱚᱠᱟᱱ ᱠᱚ, ᱟᱨ ᱚᱸᱰᱮ ᱥᱱᱮᱠᱥ ᱠᱚᱭ ᱫᱚᱦᱚ ᱵᱟᱲᱟᱭᱟ ᱥᱮ ᱱᱟᱥᱛᱟ ᱠᱚᱭ ᱫᱚᱦᱚ ᱵᱟᱲᱟᱭᱟ᱾ ᱛᱚ ᱚᱸᱰᱮ ᱤᱧ ᱵᱚᱭᱦᱟᱭ ᱫᱩᱲᱩᱵ ᱠᱟᱱ ᱛᱟᱦᱮᱸᱜᱼᱟ, ᱟᱨ ᱛᱮᱦᱮᱧ ᱯᱩᱨᱟᱹᱭ ᱫᱟᱜ ᱮᱫ ᱠᱟᱱ ᱛᱟᱦᱮᱸᱜᱼᱟ᱾ ᱡᱟᱦᱟᱸᱭ ᱯᱮ ᱫᱤᱥᱟᱹᱭ ᱠᱷᱟᱡ, 4 ᱵᱟᱡᱮ ᱠᱷᱚᱡ ᱫᱩᱢᱠᱟ ᱨᱮ ᱯᱩᱨᱟᱹᱭ ᱫᱟᱜ ᱮᱫ ᱠᱟᱱ ᱛᱟᱦᱮᱸᱜᱼᱟ ᱥᱮᱛᱟᱜ ᱥᱮᱛᱟᱜ᱾ ᱛᱚ ᱩᱱᱤ ᱚᱸᱰᱮ ᱩᱢᱩᱞ ᱠᱟᱱ ᱛᱟᱦᱮᱸᱜᱼᱟ, ᱚᱸᱰᱮ ᱩᱱᱤ ᱩᱢᱩᱞ ᱠᱟᱱ ᱛᱟᱦᱮᱸᱜᱼᱟ, ᱛᱟᱵ ᱛᱟᱠ ᱤᱧ ᱪᱟᱞᱟᱣ ᱮᱱᱟ ᱩᱱᱤ ᱨᱤᱥᱤᱵᱷ ᱞᱟᱹᱜᱤᱫ᱾ ᱛᱚ ᱪᱟᱞᱟᱣ ᱮᱱᱟᱹᱧ, ᱢᱮᱛᱟᱭ ᱠᱟᱹᱱᱟᱹᱧ, "ᱪᱚᱞᱚ ᱛᱚᱵᱮ", ᱤᱧ ᱦᱮᱡ ᱮᱱᱟ᱾ ᱛᱚ ᱩᱱᱤ ᱫᱚᱠᱟᱱᱫᱟᱨᱮ ᱢᱤᱛᱟᱹᱧ ᱠᱟᱱᱟ ᱠᱤ ᱱᱚᱰᱮ ᱩᱱᱟᱹᱜ ᱜᱷᱟᱹᱲᱤᱡ ᱫᱩᱲᱩᱵ ᱮᱱᱟ, ᱛᱚ ᱚᱱᱟ ᱤᱭᱟᱹᱛᱮ ᱫᱮᱱ 10 ᱴᱟᱠᱟ᱾ ᱛᱚ ᱛᱟᱵ ᱯᱷᱤᱨ ᱱᱮ ᱦᱚᱲᱟᱜ ᱢᱩᱰ ᱤᱭᱟᱹᱭᱮᱱᱟ, "ᱟᱨᱮ, ᱟᱨᱮ, ᱟᱢᱟᱜ ᱫᱚᱠᱟᱱ ᱨᱮ ᱫᱩᱲᱩᱵ ᱛᱮ ᱪᱮᱫ ᱞᱟᱹᱜᱤᱫ 10 ᱴᱟᱠᱟᱧ ᱮᱢᱚᱜᱼᱟ? ᱠᱟᱛᱷᱟ ᱨᱮᱱᱟᱜ, ᱭᱟᱱᱤ ᱪᱮᱫ ᱞᱟᱹᱜᱤᱫ 10 ᱴᱟᱠᱟ ᱞᱮ ᱮᱢᱚᱜᱼᱟ?" ᱟᱨ ᱯᱷᱤᱨ ᱮᱠᱫᱚᱢ ᱩᱱᱤ ᱢᱤᱛᱟᱹᱧ ᱠᱟᱱᱟ, "10 ᱴᱟᱠᱟ ᱤᱢᱟᱹᱧ ᱢᱮ᱾" ᱛᱚ ᱱᱚᱣᱟ ᱢᱤᱫᱴᱮᱡ ᱤᱭᱟᱹᱧ ᱟᱹᱭᱠᱟᱹᱣ ᱠᱮᱫᱟ, ᱪᱮᱫ ᱢᱚᱛᱞᱚᱵ 10 ᱴᱟᱠᱟ ᱫᱚ ᱡᱟᱦᱟᱱᱟᱜ ᱞᱟᱹᱴᱩ ᱠᱟᱛᱷᱟ ᱫᱚ ᱵᱟᱝ ᱠᱟᱱᱟ᱾ ᱟᱵᱚ ᱟᱭᱥᱮ ᱦᱚᱸ ᱦᱟᱸᱰᱮ ᱱᱟᱰᱮ ᱵᱚᱱ ᱫᱟᱬᱟ ᱵᱟᱲᱟᱭ ᱠᱟᱱᱟ, ᱥᱮ ᱩᱱᱟᱹᱜ ᱰᱷᱮᱨ ᱵᱟᱯᱞᱟ ᱥᱚᱜᱚᱭ ᱵᱚᱱ ᱫᱟᱬᱟᱱ ᱠᱟᱱᱟ, ᱥᱮ ᱢᱮᱞᱟ ᱠᱚᱵᱚᱱ ᱪᱟᱞᱟᱜ ᱠᱟᱱᱟ, 10 ᱴᱟᱠᱟ ᱢᱟ ᱟᱭᱥᱮ ᱵᱚᱱ ᱤᱫᱤᱭᱟ᱾ ᱞᱮᱠᱤᱱ ᱠᱟᱛᱷᱟ ᱫᱚ ᱚᱱᱟ ᱦᱩᱭᱩᱜ ᱠᱟᱱᱟ, ᱟᱢ ᱡᱟᱦᱟᱸᱭᱟᱜ ᱫᱚᱠᱟᱱ ᱨᱮ ᱪᱟᱞᱟᱣ ᱠᱟᱱᱟ, ᱛᱚ ᱩᱱᱤᱭᱟᱜ ᱵᱮᱣᱦᱟᱨ ᱛᱮᱜᱮ ᱛᱚ ᱩᱱᱤᱭᱟᱜ ᱫᱚᱠᱟᱱᱮᱢ ᱪᱟᱞᱟᱜᱼᱟ᱾ ᱟᱨ ᱵᱩᱡᱷᱟᱹᱣ ᱢᱮ, ᱥᱮ ᱡᱟᱦᱟᱸᱭ ᱠᱩᱲᱤ ᱦᱚᱲ ᱩᱱᱤᱭᱟᱜ ᱫᱚᱠᱟᱱ ᱨᱮ ᱫᱩᱲᱩᱵ ᱠᱟᱱᱟ, ᱟᱨ ᱥᱟᱞᱟ ᱟᱨ ᱩᱱᱤ ᱫᱤᱠᱩ ᱚᱸᱰᱮ 10 ᱴᱟᱠᱟ ᱯᱚᱭᱥᱟ ᱠᱚᱠᱚᱭ ᱠᱟᱱᱟ᱾ ᱛᱚ ᱵᱩᱡᱷᱟᱹᱣ ᱢᱮ ᱵᱚᱭᱦᱟ, ᱱᱚᱣᱟ ᱫᱚ ᱮᱱᱠᱷᱟᱱ ᱱᱚᱣᱟ ᱫᱚ ᱤᱧ ᱵᱚᱭᱦᱟ ᱥᱟᱶᱛᱮ ᱦᱩᱭᱩᱜ ᱠᱟᱱ, ᱛᱚ ᱱᱚᱣᱟ ᱫᱚ ᱤᱧ ᱢᱚᱛᱚ ᱠᱟᱛᱷᱟ ᱫᱚ ᱵᱟᱝ ᱠᱟᱱᱟ᱾ ᱡᱩᱫᱤ ᱢᱟᱱ ᱞᱚ ᱟᱵᱚ ᱫᱩᱢᱠᱟ ᱨᱮᱱ ᱡᱟᱦᱟᱸᱭ ᱵᱟᱦᱨᱮ ᱠᱷᱚᱱ ᱴᱩᱨᱤᱥᱴ ᱮ ᱦᱮᱡ ᱮᱱᱟ, ᱟᱨ ᱩᱱᱤ ᱡᱟᱦᱟᱸᱭ ᱫᱟᱜ ᱥᱮ ᱦᱩᱰᱩᱨ ᱫᱟᱜ ᱡᱟᱦᱟᱸᱭ ᱫᱚᱠᱟᱱ ᱨᱮ ᱫᱩᱲᱩᱵ ᱠᱟᱱᱟ, ᱟᱨ ᱩᱱᱤ 10 ᱴᱟᱠᱟ 20 ᱴᱟᱠᱟᱭ ᱰᱤᱢᱟᱱᱰ ᱟᱭᱟ, ᱛᱚ ᱟᱵᱚᱣᱟᱜ ᱫᱩᱢᱠᱟ ᱨᱮᱱᱟᱜ ᱤᱢᱮᱡᱽ ᱪᱮᱫ ᱦᱩᱭᱩᱜ ᱛᱟᱵᱚᱱᱟ? ᱛᱚᱵᱮ ᱵᱩᱡᱷᱟᱹᱣ ᱫᱟᱲᱮᱭᱟᱜ ᱠᱟᱱᱟ, ᱮᱠ ᱟᱵᱚᱨᱮᱱ ᱥᱤᱫᱷᱟᱹ ᱠᱟᱹᱱᱦᱩ ᱠᱚ ᱦᱩᱭᱮᱱ, ᱥᱮ ᱟᱵᱚᱨᱮᱱ ᱫᱤᱥᱚᱢ ᱜᱩᱨᱩ ᱦᱩᱭᱮᱱ, ᱥᱮ ᱟᱨ ᱮᱱᱠᱷᱟᱱ ᱟᱵᱚᱨᱮᱱ ᱩᱱᱟᱹᱜ ᱟᱭᱢᱟ ᱢᱚᱡᱽ ᱢᱚᱡᱽ ᱦᱚᱲ ᱟᱵᱚ ᱫᱩᱢᱠᱟ ᱨᱮᱱᱟᱜ ᱧᱩᱛᱩᱢ ᱠᱚ ᱨᱚᱥᱚᱱ ᱫᱟ, ᱥᱮ ᱟᱞᱮ ᱞᱮᱠᱟᱱ ᱵᱞᱚᱜᱟᱨ ᱠᱚᱠᱚ ᱦᱩᱭᱮᱱ, ᱥᱮ ᱤᱱᱥᱴᱟᱜᱨᱟᱢ ᱵᱟᱞᱟ ᱡᱟᱦᱟᱸᱭ ᱟᱹᱰᱤ ᱢᱚᱡᱽ ᱢᱚᱡᱽ ᱫᱩᱢᱠᱟ ᱠᱚ ᱩᱫᱩᱜ ᱫᱟ, ᱞᱮᱠᱤᱱ ᱨᱤᱭᱮᱞᱤᱴᱤ ᱫᱚ ᱠᱩᱪ ᱚᱨ ᱜᱮᱭᱟ ᱵᱚᱭᱦᱟ᱾ ᱪᱮᱫ ᱮᱢ ᱢᱮᱱᱟ? ᱢᱚᱛᱞᱚᱵ ᱭᱟᱱᱤ ᱠᱤ ᱦᱮᱸ, ᱡᱟᱦᱟᱸᱭ ᱯᱮᱲᱟ ᱦᱚᱲᱮ ᱦᱮᱡ ᱠᱟᱱᱟ ᱫᱩᱢᱠᱟ ᱨᱮ, ᱥᱮ ᱮᱠᱫᱚᱢ ᱵᱮᱜᱽ ᱠᱚ ᱠᱟᱱᱛᱮ ᱞᱟᱸᱜᱟᱣ ᱠᱟᱱᱟ ᱟᱨ ᱫᱚᱠᱟᱱ ᱨᱮ ᱫᱩᱲᱩᱵ ᱱᱟ, ᱫᱟᱜ ᱫᱟ ᱥᱮ ᱥᱤᱛᱩᱝ ᱫᱟ, ᱛᱚ ᱢᱮᱱᱫᱟ, "ᱫᱮᱱ, ᱫᱮᱱ, ᱟᱢ ᱫᱚ ᱯᱚᱭᱥᱟ ᱮᱢᱚᱜ ᱢᱮ, ᱱᱚᱰᱮ ᱫᱩᱲᱩᱵ ᱢᱮ ᱪᱮᱫ ᱞᱟᱹᱜᱤᱫ?" ᱛᱚ ᱵᱟᱥ, ᱛᱚ ᱱᱚᱣᱟ ᱡᱤᱱᱤᱥ ᱜᱮ ᱤᱧ ᱫᱚ ᱵᱟᱹᱧ ᱠᱩᱥᱤᱭᱟᱫᱟ᱾ ᱛᱚ ᱱᱚᱜᱼᱚ ᱱᱟ ᱭᱟᱱᱤ ᱠᱤ ᱱᱚᱣᱟ ᱫᱤᱱ, ᱱᱚᱣᱟ 9 ᱟᱜᱚᱥᱴ ᱞᱮᱠᱟᱱ ᱫᱤᱱ ᱨᱮ ᱟᱹᱰᱤ ᱜᱟᱞᱟᱛ ᱦᱩᱭᱱᱟ᱾ ᱛᱚ ᱟᱯᱮ ᱞᱟᱦᱟ ᱱᱚᱣᱟ ᱵᱷᱤᱰᱤᱭᱳ ᱧᱮᱞ ᱯᱮ, ᱤᱧ ᱛᱷᱚᱲᱟ ᱵᱚᱦᱩᱛ ᱤᱧ ᱨᱮᱠᱚᱨᱰ ᱠᱟᱫᱟ᱾ ᱞᱟᱦᱟ ᱫᱚ ᱨᱮᱠᱚᱨᱰ ᱫᱚ ᱵᱟᱹᱧ ᱢᱮᱱᱮᱫ ᱠᱟᱱ ᱛᱟᱦᱮᱸᱫ, ᱯᱷᱤᱨ ᱤᱧ ᱦᱩᱫᱤᱥ ᱠᱮᱫᱟ ᱵᱟᱝ, ᱭᱟᱱᱤ ᱠᱤ ᱟᱭᱥᱮ ᱦᱚᱲᱮᱢ ᱢᱮᱛᱟᱭᱟ, ᱦᱚᱲ ᱵᱟᱠᱚ ᱯᱟᱹᱛᱭᱟᱹᱜᱼᱟ, ᱪᱤᱠᱟᱛᱮ ᱡᱚ ᱫᱤᱠᱷᱛᱟ ᱦᱟᱭ ᱣᱟᱦᱤ ᱵᱤᱠᱛᱟ ᱦᱟᱭ᱾ ᱛᱚ ᱞᱟᱦᱟ ᱚᱱᱟ ᱵᱷᱤᱰᱤᱭᱳ ᱧᱮᱞ ᱛᱟᱵᱚᱱ ᱯᱮ, ᱤᱥᱠᱮ ᱵᱟᱫ ᱵᱚᱱ ᱢᱮᱱᱟ᱾ हाँ, बोलिए, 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 बोलिए। Video recording. हाँ, हाँ, ऑन है, बोलिए तो। क्या बोल रहे हैं आप? मैंने 10 रुपये देने में तकलीफ है। ᱟᱪᱪᱷᱟ, ᱴᱷᱤᱠ᱾ ᱛᱚ ᱜᱟᱛᱮ ᱠᱚ, ᱱᱚᱜᱼᱚ ᱱᱟ ᱵᱟᱥ ᱥᱴᱮᱱᱰ ᱯᱮ ᱧᱮᱞ ᱮᱫᱟ, ᱟᱵᱚ ᱫᱩᱢᱠᱟ ᱨᱮᱱᱟᱜ ᱠᱟᱱᱟ᱾ ᱱᱚᱜᱼᱚᱭ ᱯᱮ, ᱦᱟᱯᱳᱭ ᱥᱮ ᱪᱮᱫ, ᱛᱚ ᱱᱩᱜᱼᱩ ᱱᱩᱭ ᱟᱝᱠᱟᱞ ᱯᱮ ᱧᱮᱞᱮ ᱠᱟᱱ ᱜᱮᱭᱟ᱾ ᱟᱨ ᱜᱟᱛᱮ ᱠᱚ, ᱤᱧ ᱫᱚ ᱫᱩᱢᱠᱟ ᱨᱮᱱᱟᱜ ᱵᱟᱥ ᱥᱴᱮᱱᱰ ᱨᱮ ᱢᱤᱱᱟᱹᱧ ᱛᱟᱵᱚᱱᱟ᱾ ᱛᱚ ᱱᱩᱜᱼᱩ ᱱᱩᱭ ᱧᱮᱞ ᱴᱷᱤᱠ ᱠᱟᱭ ᱯᱮ᱾ ᱟᱨ ᱱᱩᱭ ᱫᱤᱠᱩ ᱱᱩᱱᱟᱹᱜ ᱮ ᱨᱩᱜᱟᱣᱟ, ᱱᱩᱱᱟᱹᱜ ᱮ ᱨᱩᱜᱟᱣᱟ, ᱪᱮᱫ ᱢᱚᱛᱞᱚᱵ ᱮᱱᱠᱷᱟᱱ ᱱᱚᱰᱮ ᱟᱵᱚ ᱫᱩᱢᱠᱟ ᱨᱮᱱᱟᱜ ᱠᱟᱛᱷᱟ ᱠᱟᱱᱟ, ᱪᱮᱫ ᱱᱚᱰᱮ ᱱᱩᱭᱟᱜ ᱫᱚᱠᱟᱱ ᱨᱮ ᱫᱩᱲᱩᱵ ᱛᱮ 10 ᱴᱟᱠᱟᱭ ᱠᱚᱠᱚᱭ ᱠᱟᱱᱟ᱾ ᱛᱚ ᱵᱩᱡᱷᱟᱹᱣ ᱯᱮ, ᱛᱚ ᱪᱮᱫ ᱞᱮᱠᱟ, ᱛᱚ ᱱᱩᱭᱟᱜ ᱫᱚᱠᱟᱱ ᱨᱮ ᱱᱚᱣᱟ ᱵᱷᱤᱰᱤᱭᱳ ᱛᱤᱱᱟᱹᱜ ᱫᱩᱢᱠᱟ ᱨᱮᱱ ᱦᱚᱲ ᱯᱮ ᱧᱮᱞ ᱮᱫᱟ, ᱟᱞᱚ ᱯᱮ ᱦᱤᱡᱩᱜᱼᱟ᱾ ᱟᱨ ᱱᱚᱰᱮ ᱩᱢᱩᱞ ᱦᱚᱸ ᱟᱞᱚ ᱯᱮ ᱩᱢᱩᱞᱟ᱾ ᱟᱨ ᱱᱚᱰᱮ ᱢᱮᱱᱫᱟ ᱫᱚᱠᱟᱱ ᱨᱮᱯᱮ ᱩᱢᱩᱞᱚᱜ ᱠᱷᱟᱡ ᱚᱱᱟ ᱨᱮᱱᱟᱜ ᱦᱚᱸ 10 ᱴᱟᱠᱟᱭ ᱦᱟᱛᱟᱣ ᱮᱫᱟ᱾ ᱛᱚ ᱪᱮᱫ ᱠᱟᱱᱟ ᱱᱚᱣᱟ ᱫᱩᱢᱠᱟ ᱨᱮ ᱪᱮᱫ ᱦᱩᱭᱩᱜ ᱠᱟᱱᱟ, ᱱᱩᱱᱟᱹᱜ ᱜᱟᱞᱟᱛ ᱦᱩᱭᱩᱜ ᱠᱟᱱᱟ? ᱟᱯᱮ ᱮᱱᱠᱷᱟᱱ ᱱᱩᱭᱟᱜ ᱫᱚᱠᱟᱱ ᱨᱮ ᱛᱤᱥ ᱜᱮ ᱟᱞᱚ ᱯᱮ ᱦᱤᱡᱩᱜᱼᱟ᱾ ᱟᱨ ᱡᱩᱫᱤ ᱡᱟᱦᱟᱸᱭ ᱦᱚᱲ ᱠᱚᱲᱟ ᱯᱮ ᱧᱮᱞ ᱮᱫᱟ, ᱱᱩᱭ ᱴᱷᱮᱱ ᱛᱤᱥ ᱜᱮ ᱟᱞᱚ ᱯᱮ ᱦᱤᱡᱩᱜᱼᱟ᱾ ᱱᱚᱣᱟ ᱵᱷᱤᱰᱤᱭᱳ ᱱᱚᱝᱠᱟ ᱯᱷᱮᱞᱟᱣ ᱯᱮ᱾ ᱟᱨ ᱵᱟᱥ, ᱱᱩᱭ ᱫᱚᱠᱟᱱ ᱦᱮᱸ ᱜᱟᱛᱮ ᱠᱚ, ᱱᱩᱭ ᱫᱟᱫᱟ ᱢᱤᱫᱴᱮᱡ ᱵᱷᱤᱰᱤᱭᱳ ᱵᱮᱱᱟᱣ ᱠᱟᱫᱟ, ᱵᱷᱤᱰᱤᱭᱳ ᱵᱮᱱᱟᱣ ᱠᱟᱫᱟ ᱟᱨ ᱱᱩᱭ ᱫᱚᱠᱟᱱᱫᱟᱨ ᱥᱟᱶ ᱴᱷᱮᱡ, ᱟᱨ ᱫᱚᱠᱟᱱᱫᱟᱨ ᱜᱮ ᱩᱱᱤ ᱫᱚ ᱟᱭᱟᱜ ᱫᱚᱠᱟᱱ ᱨᱮ ᱫᱩᱲᱩᱵ ᱠᱷᱟᱹᱛᱤᱨ ᱛᱮ 10 ᱴᱟᱠᱟᱭ ᱠᱚᱭ ᱠᱟᱱᱟ᱾ ᱦᱮᱸ ᱜᱟᱛᱮ ᱠᱚ, ᱟᱡ ᱵᱚᱭᱦᱟ ᱚᱸᱰᱮ ᱫᱚᱠᱟᱱ ᱨᱮ ᱫᱩᱲᱩᱵ ᱮᱱᱛᱮ ᱫᱟᱜ ᱡᱚᱠᱷᱚᱡ, ᱟᱫᱚ ᱚᱱᱟᱛᱮ 10 ᱴᱟᱠᱟᱭ ᱠᱚᱭ ᱠᱟᱱᱟ᱾ ᱟᱫᱚ ᱦᱮᱸ ᱜᱟᱛᱮ ᱠᱚ, ᱟᱨ ᱦᱚᱸ ᱟᱵᱚ ᱫᱚ ᱵᱟᱝ ᱠᱟᱱᱟ ᱩᱱᱤ ᱥᱟᱱᱛᱟᱲ ᱫᱚ, ᱢᱮᱛᱟᱜ ᱢᱮ ᱫᱤᱠᱩ ᱠᱟᱱᱟᱭ᱾ ᱟᱨ ᱩᱱᱤ ᱫᱤᱠᱩ ᱵᱚᱞᱮ ᱟᱵᱚ ᱥᱟᱱᱛᱟᱲ ᱦᱚᱲ ᱜᱮ ᱡᱟᱦᱟᱸ ᱫᱚ ᱟᱹᱫᱤᱵᱟᱹᱥᱤ ᱫᱤᱵᱚᱥ ᱦᱤᱞᱳᱜ ᱜᱮ ᱱᱚᱝᱠᱟ ᱠᱟᱹᱢᱤ ᱠᱮᱫᱟ, ᱵᱚᱞᱮ ᱟᱵᱚ ᱴᱷᱮᱡ ᱠᱷᱚᱡ 10 ᱴᱟᱠᱟ ᱠᱚᱠᱚᱭ ᱠᱟᱱᱟ᱾ ᱦᱮᱸ ᱜᱟᱛᱮ ᱠᱚ, ᱟᱹᱰᱤ ᱫᱩᱠ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱟᱨ ᱫᱚᱠᱟᱱ ᱫᱩᱲᱩᱵ ᱛᱮ ᱱᱚᱝᱠᱟ ᱦᱩᱭᱩᱜ ᱠᱟᱱᱟ᱾ ᱟᱨ ᱟᱵᱚ ᱚᱱᱟ ᱦᱚᱸ ᱟᱵᱚ ᱫᱩᱢᱠᱟ ᱡᱮᱞᱟ ᱠᱚ ᱥᱟᱱᱛᱟᱲ ᱯᱟᱨᱜᱟᱱᱟ ᱱᱚᱝᱠᱟ ᱦᱩᱭᱩᱜ ᱠᱟᱱ᱾ ᱦᱮᱸ ᱜᱟᱛᱮ ᱠᱚ, ᱟᱨ ᱡᱚᱛᱚ ᱠᱷᱚᱱ ᱡᱟᱹᱥᱛᱤ ᱫᱩᱠ ᱤᱧ ᱟᱹᱭᱠᱟᱹᱣ ᱠᱮᱫᱟ, ᱡᱟᱦᱟᱸᱭ ᱢᱤᱫᱴᱮᱡ ᱫᱚᱠᱟᱱ ᱨᱮ ᱢᱤᱫᱴᱮᱡ ᱠᱚᱲᱟᱭ ᱛᱟᱦᱮᱸ ᱠᱟᱱᱟ, ᱡᱟᱦᱟᱸᱭ ᱩᱱᱤ ᱢᱮᱱᱮᱫ ᱠᱟᱱ, "ᱦᱮᱸ ᱫᱟᱫᱟ, ᱤᱧ ᱫᱚ ᱟᱞᱚᱢ ᱵᱷᱤᱰᱤᱭᱳᱧᱟ᱾" ᱟᱫᱚ ᱩᱱᱤ ᱜᱮ ᱡᱚᱛᱚ ᱠᱷᱚᱱ ᱵᱚᱠᱟ ᱪᱳᱫᱟ ᱠᱚᱲᱟ ᱫᱚᱧ ᱢᱮᱛᱟᱭ ᱠᱟᱱᱟ᱾ ᱟᱨ ᱟᱢ ᱡᱟᱦᱟᱸᱭ ᱡᱩᱫᱤ ᱥᱟᱯᱳᱨᱴ ᱮᱢᱟ ᱡᱟᱹᱨᱩᱲ ᱠᱟᱱ ᱛᱟᱢᱟ, ᱟᱢ ᱫᱚ ᱚᱸᱰᱮᱢ ᱢᱮᱱᱫᱟ, "ᱟᱞᱚᱢ ᱵᱷᱤᱰᱤᱭᱳᱧᱟ᱾" ᱟᱨ ᱚᱸᱰᱮ ᱨᱚᱲ ᱡᱟᱹᱨᱩᱲ, ᱜᱚᱲᱚ ᱡᱟᱹᱨᱩᱲ ᱠᱟᱱ ᱛᱟᱢᱟ, ᱪᱤᱠᱟᱹᱛᱮ ᱟᱢ ᱫᱩᱲᱩᱵ ᱠᱷᱟᱹᱛᱤᱨ ᱫᱚ ᱯᱚᱭᱥᱟᱢ ᱦᱟᱛᱟᱣᱟ? ᱱᱚᱝᱠᱟᱢ ᱨᱚᱲ ᱫᱟᱲᱮ ᱠᱮᱭᱟ᱾ ᱟᱨ ᱟᱢ ᱫᱚᱢ ᱢᱮᱱᱫᱟ, "ᱪᱮᱫᱟᱜ ᱫᱟᱫᱟ ᱤᱧ ᱫᱚ ᱟᱞᱚᱢ ᱵᱷᱤᱰᱤᱭᱳᱧᱟ?" ᱟᱨ ᱦᱮᱸ ᱜᱟᱛᱮ ᱠᱚ, ᱩᱱᱤ ᱡᱟᱦᱟᱸᱭ ᱫᱟᱫᱟ ᱡᱟᱦᱟᱸ ᱵᱷᱤᱰᱤᱭᱳ ᱵᱮᱱᱟᱣ ᱟᱠᱟᱫ, ᱟᱹᱰᱤ ᱫᱩᱠ ᱤᱧ ᱵᱩᱡᱷᱟᱹᱣ ᱠᱮᱫᱟ ᱩᱱᱤᱭᱟᱜ᱾ ᱟᱨ ᱚᱱᱟᱛᱮ ᱱᱤᱛᱚᱜ ᱵᱷᱤᱰᱤᱭᱳ ᱵᱮᱱᱟᱣ ᱥᱟᱱᱟ ᱠᱤᱫᱤᱧ ᱡᱮ ᱤᱧ ᱦᱚᱸ ᱵᱷᱤᱰᱤᱭᱳᱧ ᱵᱮᱱᱟᱣ ᱠᱟᱛᱮ ᱡᱮᱢᱚᱱᱤᱧ ᱯᱟᱥᱱᱟᱣ ᱫᱟᱲᱮᱭᱟᱜ᱾ ᱟᱨ ᱟᱯᱮᱧ ᱵᱟᱰᱟᱭ ᱦᱚᱪᱚ ᱯᱮ, ᱟᱨ ᱱᱚᱣᱟ ᱨᱮ ᱪᱮᱫ ᱨᱟᱭ ᱠᱟᱱ ᱛᱟᱯᱮᱭᱟ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱡᱮᱢᱚᱱ ᱱᱩᱭ ᱱᱮᱭᱟᱭ ᱧᱟᱢ ᱡᱟᱹᱨᱩᱲ ᱠᱟᱱᱟ᱾ ᱟᱹᱰᱤ ᱫᱩᱠ ᱥᱟᱞᱟᱜ, ᱟᱹᱰᱤ ᱢᱮᱦᱱᱚᱛ ᱥᱟᱞᱟᱜ ᱵᱷᱤᱰᱤᱭᱳ ᱵᱮᱱᱟᱣ ᱠᱟᱫᱟ᱾ ᱟᱨ ᱱᱚᱝᱠᱟ ᱟᱵᱚ ᱥᱟᱶᱛᱮ ᱱᱚᱝᱠᱟ ᱜᱮ ᱦᱩᱭᱩᱜ ᱠᱷᱟᱡ, ᱟᱵᱚᱣᱟᱜ ᱥᱟᱱᱛᱟᱲ ᱯᱟᱨᱜᱟᱱᱟ ᱨᱮ ᱟᱨ ᱮᱴᱟᱜ ᱨᱟᱡᱽ ᱫᱚ ᱪᱮᱫ ᱞᱮᱠᱟ ᱦᱩᱭᱩᱜᱼᱟ? ᱵᱩᱡᱽ ᱫᱟᱲᱮᱭᱟᱜ ᱵᱚᱱ ᱛᱤᱱᱟᱹᱜ ᱢᱩᱥᱠᱤᱞ ᱦᱩᱭᱩᱜᱼᱟ᱾ ᱦᱮᱸ ᱜᱟᱛᱮ ᱠᱚ, ᱧᱤᱫᱟᱹ 11ᱴᱟ ᱧᱤᱫᱟᱹ ᱦᱩᱭᱩᱜ ᱠᱟᱱᱟ ᱟᱨ ᱟᱞᱮ ᱥᱟᱱᱟᱢ ᱨᱩᱢᱢᱮᱴ ᱠᱚ ᱜᱤᱛᱤᱡ ᱠᱟᱱᱟ ᱟᱨ ᱚᱱᱟᱛᱮ ᱞᱟᱹᱴᱩ ᱞᱟᱹᱴᱩ ᱵᱟᱝ ᱨᱚᱲ ᱦᱩᱭᱩᱜ ᱠᱟᱱᱟ, ᱱᱤᱱᱠᱟᱹ ᱫᱚ ᱵᱩᱡᱷᱟᱹᱣ ᱯᱮ᱾ ᱦᱮᱸ ᱜᱟᱛᱮ ᱠᱚ, ᱱᱩᱭ ᱰᱷᱮᱨ ᱥᱮ ᱰᱷᱮᱨ ᱥᱮᱭᱟᱨ ᱯᱮ ᱟᱨ ᱱᱩᱭ ᱫᱚᱠᱟᱱᱫᱟᱨ ᱫᱚ ᱩᱱᱤ ᱫᱚᱠᱟᱱ ᱨᱮᱫᱚ ᱪᱮᱫ ᱦᱚᱸ ᱟᱞᱚᱯᱮ ᱦᱟᱛᱟᱣᱟ᱾ ᱟᱵᱚ ᱦᱚᱲ ᱠᱚᱲᱟ ᱵᱚᱱ ᱧᱮᱞᱮᱫ ᱠᱟᱱ ᱠᱷᱟᱡ ᱢᱤᱫᱴᱮᱡ ᱥᱟᱢᱟᱱ ᱟᱞᱚᱵᱚᱱ ᱦᱟᱛᱟᱣ ᱢᱟ ᱟᱨ ᱟᱞᱚᱵᱚᱱ ᱪᱟᱞᱟᱜ ᱢᱟ᱾ ᱦᱮᱸ ᱜᱟᱛᱮ ᱠᱚ, ᱟᱨ ᱱᱩᱭᱟᱜ ᱵᱷᱤᱰᱤᱭᱳ ᱵᱚᱱ ᱧᱮᱞ ᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱟᱫᱚ ᱪᱮᱫ ᱡᱟᱹᱥᱛᱤᱧ ᱢᱮᱱᱟ, ᱢᱟ ᱟᱪᱪᱷᱟ, ᱱᱚᱰᱮ ᱜᱮ ᱡᱚᱦᱟᱨ᱾